ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱫᱚ ᱵᱟᱡᱟᱜ ᱠᱟᱱᱟ 3ᱴᱟ ᱞᱮᱠᱟ᱾ ᱟᱨ ᱱᱤᱛᱚᱜ ᱫᱚ ᱢᱮᱨᱚᱢ ᱦᱟᱸᱜ ᱞᱮ ᱤᱫᱤᱭᱮᱫ ᱠᱚᱣᱟᱞᱮ᱾ ᱮᱱᱟᱝ ᱥᱮᱛᱟᱜ ᱢᱤᱫ ᱫᱷᱟᱣ ᱞᱮ ᱤᱫᱤ ᱞᱮᱫ ᱠᱚᱣᱟ, ᱩᱱᱫᱚ ᱟᱹᱛᱤᱧ ᱠᱟᱛᱮ ᱟᱨᱦᱚᱸ ᱥᱤᱛᱩᱝ ᱫᱚᱢᱮ, ᱵᱷᱚᱨ ᱥᱤᱛᱩᱝ ᱨᱮᱫᱚ ᱞᱮ ᱨᱩᱣᱟᱹᱲ ᱟᱹᱜᱩ ᱟᱠᱟᱫ ᱠᱚᱣᱟᱞᱮ ᱚᱲᱟᱜ ᱛᱮ᱾ ᱚᱲᱟᱜ ᱨᱮ ᱴᱷᱟᱱᱰᱟ ᱴᱷᱟᱱᱰᱟ ᱡᱟᱦᱟᱸ ᱜᱮᱠᱚ ᱛᱚᱞ ᱵᱟᱲᱟ ᱠᱮᱫ ᱠᱚᱛᱮ ᱞᱮ ᱟᱨᱦᱚᱸ ᱱᱚᱜᱼᱚᱭ 3ᱴᱟ ᱥᱚᱢᱚᱭ ᱟᱨ ᱢᱤᱫ ᱫᱷᱟᱣ ᱞᱮ ᱤᱫᱤᱭᱮᱫ ᱠᱚᱣᱟᱞᱮ᱾ ᱟᱨ ᱠᱚᱴᱟ ᱫᱤᱱ ᱵᱞᱚᱜ ᱵᱟᱝ ᱦᱮᱡ ᱟᱠᱟᱱᱟ, ᱠᱟᱹᱴᱤᱡ ᱚᱥᱩᱵᱤᱫᱷᱟ ᱛᱟᱦᱮᱸ ᱠᱟᱱ ᱠᱷᱟᱹᱛᱤᱨ ᱵᱞᱚᱜ ᱵᱟᱝ ᱦᱮᱡ ᱫᱟᱲᱮ ᱟᱠᱟᱱ ᱛᱟᱵᱚᱱᱟ᱾ ᱟᱨ ᱱᱤᱭᱟᱹ ᱯᱚᱨᱮ ᱠᱷᱚᱱᱟᱜ ᱫᱚ ᱵᱚᱨᱟᱵᱚᱨ ᱜᱮ ᱵᱞᱚᱜ ᱦᱤᱡᱩᱜ ᱛᱟᱵᱚᱱᱟ, ᱵᱟᱝ? ᱱᱤᱭᱟᱹ ᱛᱟᱭᱱᱚᱢ ᱫᱚ ᱵᱚᱨᱟᱵᱚᱨ ᱜᱮ ᱵᱞᱚᱜ ᱦᱤᱡᱩᱜ ᱛᱟᱵᱚᱱᱟ᱾ ᱟᱨ ᱠᱚᱴᱟ ᱫᱤᱱ ᱫᱚ ᱚᱥᱩᱵᱤᱫᱷᱟ ᱵᱚᱞᱛᱮ ᱪᱮᱫᱠᱟ, ᱨᱩᱣᱟᱹ ᱦᱟᱹᱥᱩ ᱞᱮᱠᱟ ᱠᱷᱩᱜ ᱢᱟᱸᱫᱟ ᱠᱚ ᱡᱚᱴᱟᱣ ᱞᱮᱫ ᱞᱮᱭᱟ᱾ ᱤᱧ ᱜᱮ ᱡᱚᱴᱟᱣ ᱞᱤᱫᱤᱧᱟ, ᱟᱫᱚ ᱤᱧ ᱫᱚ ᱵᱞᱚᱜ ᱵᱟᱹᱧ ᱵᱮᱱᱟᱣ ᱫᱟᱲᱮ ᱠᱟᱜ ᱛᱟᱵᱚᱱᱟ᱾ ᱟᱨ ᱱᱩᱭ ᱢᱟ ᱵᱞᱚᱜ ᱨᱮᱫᱚ ᱠᱚᱢᱮ ᱨᱚᱲ ᱛᱟᱵᱚᱱᱟᱭ, ᱟᱹᱰᱤ ᱠᱚᱢ ᱜᱮ, ᱵᱟᱭ ᱨᱚᱲ ᱞᱟᱹᱜᱤᱫᱚᱜᱼᱟ᱾ ᱱᱤᱭᱟᱹ ᱜᱮ ᱠᱟᱛᱷᱟ ᱠᱟᱱᱟ᱾ ᱟᱨ ᱦᱚᱸᱜᱼᱚ ᱱᱚᱝᱠᱟ ᱪᱟᱞᱟᱜ ᱠᱟᱱᱟᱞᱮ ᱥᱤᱛᱩᱝ ᱥᱤᱛᱩᱝ ᱜᱮ, ᱵᱤᱴᱤ ᱫᱚ ᱦᱮᱢ ᱟᱠᱟᱱᱟᱭ ᱟᱨ ᱤᱧ ᱦᱚᱸ ᱱᱚᱛᱮ ᱛᱤᱧ ᱛᱟᱲᱟᱢ ᱤᱫᱤᱭᱮᱫ ᱛᱟᱵᱚᱱᱟ᱾ ᱟᱨ ᱥᱤᱛᱩᱝ ᱠᱚᱴᱟ ᱫᱤᱱ ᱮᱢᱚᱱᱮ ᱡᱳᱨ ᱟᱠᱟᱫᱟ, ᱟᱹᱰᱤ ᱡᱟᱹᱥᱛᱤ ᱜᱮ ᱡᱳᱨ ᱟᱠᱟᱫᱟᱭ, ᱟᱹᱰᱤ ᱛᱮᱫ ᱜᱮ ᱥᱤᱛᱩᱝ ᱡᱳᱨ ᱟᱠᱟᱫᱟᱭ᱾ ᱞᱚᱞᱚ ᱦᱚᱭ ᱨᱟᱠᱟᱵ ᱠᱟᱱᱟ, ᱟᱨᱦᱚᱸ ᱥᱤᱛᱩᱝ ᱢᱮᱱᱟᱜᱼᱟ ᱱᱚᱣᱟ ᱛᱟᱭᱱᱚᱢ᱾ ᱞᱟᱹᱭ ᱫᱟᱠᱚ ᱥᱤᱛᱩᱝ ᱫᱚ ᱵᱟᱭ ᱠᱚᱢᱟᱭ ᱦᱟᱸᱜ, ᱪᱟᱹᱛ ᱵᱟᱹᱭᱥᱟᱹᱠᱷ, ᱪᱟᱹᱛ ᱵᱚᱸᱜᱟ ᱪᱟᱞᱟᱜ ᱠᱟᱱᱟ ᱛᱚ ᱵᱟᱝ? ᱪᱟᱹᱛ ᱵᱚᱸᱜᱟ ᱪᱟᱞᱟᱜ ᱠᱟᱱᱟ, ᱵᱟᱹᱭᱥᱟᱹᱠᱷ ᱵᱚᱸᱜᱟ ᱫᱚ ᱟᱨᱦᱚᱸ ᱥᱤᱛᱩᱝ ᱡᱟᱹᱥᱛᱤᱜᱼᱟ ᱢᱮᱱᱛᱮ ᱠᱚ ᱞᱟᱹᱭ ᱫᱟᱠᱚ᱾ ᱟᱫᱚ ᱱᱚᱝᱠᱟ ᱠᱟᱛᱮᱫ ᱜᱮ ᱵᱚᱪᱷᱚᱨ ᱯᱚᱨ ᱵᱚᱪᱷᱚᱨ ᱟᱵᱚ ᱫᱚᱵᱚᱱ ᱡᱤᱵᱚᱱ ᱡᱟᱯᱚᱱ ᱟᱹᱜᱩ ᱠᱟᱫᱟ ᱵᱚᱱ᱾ ᱱᱤᱭᱟᱹ ᱥᱮᱨᱢᱟ ᱦᱚᱸ ᱵᱷᱚᱭᱚᱝᱠᱚᱨ ᱨᱮᱭᱟᱜ ᱫᱚ ᱪᱮᱫ ᱦᱚᱸ ᱵᱟᱝ ᱠᱟᱱᱟ, ᱵᱚᱛᱚᱨ ᱨᱮᱭᱟᱜ ᱫᱚ ᱪᱮᱫ ᱦᱚᱸ ᱵᱟᱝ ᱠᱟᱱ ᱛᱟᱵᱚᱱᱟ᱾ ᱟᱨ ᱱᱚᱝᱠᱟ ᱠᱟᱛᱮᱫ ᱜᱮᱵᱚᱱ ᱯᱟᱨᱚᱢ ᱤᱫᱤᱭᱟᱵᱚᱱ᱾ ᱟᱨ ᱱᱚᱣᱟ ᱜᱮ ᱦᱟᱸᱜ ᱠᱷᱩᱵ ᱥᱤᱛᱩᱝ ᱠᱚᱨᱮ ᱫᱚ ᱵᱟᱝ ᱟᱹᱪᱩᱨ ᱜᱮ ᱵᱷᱟᱜᱮᱭᱟ, ᱠᱟᱹᱢᱤ ᱠᱟᱡᱽ ᱦᱚᱸ ᱧᱮᱞ ᱠᱟᱛᱮᱫ ᱠᱚᱨᱟᱣ ᱤᱫᱤ ᱦᱩᱭᱩᱜᱼᱟ, ᱞᱟᱹᱠᱛᱤ ᱵᱮᱜᱚᱨ ᱚᱱᱠᱟ ᱵᱟᱝ ᱩᱰᱩᱠ ᱦᱩᱭᱩᱜᱼᱟ᱾ ᱟᱨ ᱞᱟᱹᱠᱛᱤᱭᱟᱱ ᱠᱷᱟᱱ ᱫᱚ ᱩᱰᱩᱠ ᱦᱩᱭᱩᱜᱼᱟ, ᱟᱨ ᱵᱟᱝᱠᱷᱟᱱ ᱫᱚ ᱵᱟᱝ ᱩᱰᱩᱠ ᱦᱩᱭᱩᱜᱼᱟ᱾ ᱟᱨ ᱮᱢᱱᱤ ᱛᱮᱫᱚ ᱵᱮᱠᱟᱨ ᱠᱷᱟᱢᱟᱠᱷᱟᱹᱭ ᱵᱟᱝ ᱩᱰᱩᱠ ᱜᱮ ᱵᱷᱟᱜᱮᱭᱟ, ᱵᱮᱠᱟᱨ ᱦᱚᱲᱢᱚ ᱠᱷᱟᱨᱟᱯᱚᱜᱼᱟ᱾ ᱥᱤᱛᱩᱝ ᱨᱮᱱᱟᱜ ᱦᱚᱸ ᱡᱮ ᱵᱟᱲᱦᱟᱣ ᱠᱟᱱᱟ ᱴᱮᱢᱯᱟᱨᱮᱪᱟᱨ ᱠᱚ, ᱥᱤᱛᱩᱝ ᱡᱟᱦᱟᱸ ᱱᱚᱜᱼᱚᱭ ᱟᱞᱮ ᱱᱚᱣᱟ ᱠᱚᱨᱮ ᱞᱟᱦᱟ ᱫᱚ ᱯᱟᱨᱮ ᱪᱮᱫᱠᱟᱭ, ᱤᱧ ᱛᱚᱦᱚᱫ ᱮᱱ, ᱪᱮᱫᱠᱟᱭ ᱫᱟᱜ ᱞᱮᱫᱟᱭ, ᱦᱟᱹᱞᱤ ᱜᱮ ᱦᱳᱭ ᱱᱚᱣᱟ ᱠᱚᱨᱮ ᱜᱷᱟᱥ ᱠᱚ ᱡᱟᱱᱟᱢ ᱜᱚᱫ ᱞᱮᱱᱟ᱾ ᱟᱨ ᱱᱤᱛᱚᱜ ᱢᱟ ᱦᱟᱹᱞᱤ ᱠᱷᱚᱱᱟᱜ ᱫᱚ ᱟᱨᱦᱚᱸ ᱵᱟᱹᱭ ᱵᱟᱹᱭ ᱛᱮ ᱦᱟᱱᱟ ᱢᱟᱲᱟᱝ ᱫᱚᱯᱷᱟ ᱪᱮᱫᱠᱟ ᱛᱟᱦᱮᱸ ᱠᱟᱱᱟ ᱚᱱᱠᱟ ᱜᱮ ᱦᱩᱭᱩᱜ ᱠᱟᱱᱟ᱾ ᱢᱟᱲᱟᱝ ᱡᱮᱢᱚᱱ ᱯᱩᱸᱰ ᱜᱮ ᱛᱟᱦᱮᱸ ᱠᱟᱱ ᱛᱟᱦᱮᱸᱫ ᱚᱱᱟ ᱜᱷᱟᱥ ᱠᱚᱦᱚᱸ, ᱟᱨ ᱱᱤᱛᱚᱜ ᱦᱚᱸ ᱚᱱᱠᱟ ᱜᱮ ᱯᱚᱡᱤᱥᱚᱱᱮ ᱧᱮᱞᱚᱜ ᱠᱟᱱᱟ᱾ ᱟᱞᱮ ᱢᱟᱴᱷ ᱠᱚᱨᱮᱱᱟᱜ ᱦᱩᱲᱩ ᱠᱚᱫᱚ ᱯᱨᱟᱭ ᱡᱷᱚᱛᱚ ᱩᱰᱩᱠ ᱪᱟᱵᱟ ᱟᱠᱟᱱᱟ, ᱦᱟᱱᱮ ᱦᱟᱱᱛᱮ ᱫᱚ ᱜᱮᱞᱮ ᱛᱤᱨᱩᱵ ᱜᱚᱫᱚᱜ ᱠᱟᱱᱟ᱾ ᱠᱤᱪᱷᱩ ᱫᱤᱱ ᱠᱷᱟᱱ ᱜᱮ ᱱᱚᱣᱟ ᱠᱚᱫᱚ 15-20 ᱫᱤᱱ ᱠᱷᱟᱱ ᱜᱮᱠᱚ ᱤᱨ ᱜᱚᱫᱟ ᱠᱚ᱾ ᱦᱩᱲᱩ ᱫᱚ ᱫᱚᱢᱮ ᱵᱟᱭ ᱫᱮᱨᱤᱜᱼᱟᱭ ᱦᱟᱸᱜ᱾ ᱟᱨ ᱱᱚᱣᱟ ᱜᱮ ᱵᱞᱚᱜ ᱠᱚᱴᱟ ᱫᱤᱱ ᱫᱚ ᱨᱮᱜᱩᱞᱟᱨ ᱵᱟᱝ ᱦᱤᱡᱩᱜ ᱠᱟᱱ ᱛᱟᱵᱚᱱ ᱛᱟᱦᱮᱸᱫ, ᱢᱟᱱᱮ ᱵᱟᱦᱟ ᱯᱚᱨᱮ ᱫᱚ ᱦᱤᱡᱩᱜ ᱠᱟᱱ ᱛᱟᱦᱮᱸᱫ, ᱵᱟᱦᱟ ᱛᱟᱭᱱᱚᱢ ᱫᱚ ᱟᱫᱚ ᱵᱟᱝ ᱦᱤᱡᱩᱜ ᱠᱟᱱ ᱛᱟᱦᱮᱸᱫ᱾ ᱢᱮᱨᱚᱢ ᱫᱚᱞᱮ ᱴᱷᱚᱠᱟᱣ ᱠᱩᱲᱟᱹᱣ ᱦᱚᱴᱚ ᱠᱟᱜ ᱛᱮ ᱦᱚᱸᱜᱼᱚᱭ ᱨᱩᱣᱟᱹᱲ ᱪᱟᱞᱟᱣ ᱦᱩᱭᱩᱜ ᱠᱟᱱᱟ᱾ ᱩᱱᱠᱤᱱ ᱫᱚᱠᱤᱱ ᱞᱟᱦᱟ ᱟᱠᱟᱱᱟ ᱟᱨ ᱤᱧ ᱫᱚᱧ ᱛᱟᱭᱱᱚᱢ ᱛᱟᱭᱱᱚᱢ ᱛᱤᱧ ᱪᱟᱞᱟᱜ ᱠᱟᱱᱟ᱾ ᱟᱨ ᱱᱤᱛᱚᱜ ᱥᱤᱛᱩᱝ ᱨᱮᱱᱟᱜ ᱛᱟᱯ ᱠᱟᱹᱴᱤᱡ ᱱᱟᱥᱮᱱᱟᱜ ᱫᱷᱟᱨᱟᱭ ᱠᱚᱢ ᱮᱫᱟᱭ, ᱚᱱᱟ ᱠᱷᱟᱹᱛᱤᱨ ᱛᱮ ᱱᱤᱛᱚᱜ ᱢᱮᱨᱚᱢ ᱞᱮ ᱩᱰᱩᱠ ᱟᱹᱜᱩ ᱠᱮᱫ ᱠᱚᱣᱟ᱾ ᱮᱱᱟᱝ ᱫᱚ ᱥᱮᱛᱟᱜ ᱡᱮ ᱯᱟᱣᱟᱨ ᱛᱟᱦᱮᱸ ᱠᱟᱱᱟ, ᱥᱮᱛᱟᱜ ᱠᱷᱚᱱᱟᱜ 10ᱴᱟ, 12ᱴᱟ, 1ᱴᱟ ᱫᱷᱟᱹᱵᱤᱡ ᱠᱚᱴᱷᱤᱱ ᱯᱟᱣᱟᱨ ᱛᱟᱦᱮᱸ ᱠᱟᱱᱟ᱾ ᱫᱟᱠᱟ ᱠᱚ ᱡᱚᱢ ᱵᱟᱲᱟ ᱠᱟᱛᱮᱫ ᱦᱚᱸᱜᱼᱚᱭ ᱟᱨ ᱛᱩᱯᱩ ᱥᱟᱯᱷᱟ ᱠᱟᱛᱮᱫ ᱠᱟᱹᱴᱤᱡ ᱜᱤᱛᱤᱡ ᱵᱟᱲᱟ ᱦᱩᱭ ᱞᱮᱱ ᱛᱟᱦᱮᱸᱫ᱾ ᱚᱱᱟ ᱛᱟᱭᱱᱚᱢ ᱟᱫᱚ ᱢᱮᱨᱚᱢ ᱠᱚᱞᱮ ᱩᱰᱩᱠ ᱟᱹᱜᱩᱭᱮᱫ ᱠᱚᱣᱟ᱾ ᱟᱨᱦᱚᱸ ᱛᱟᱨᱟᱥᱤᱧ ᱦᱟᱸᱜ ᱩᱱᱠᱩ ᱞᱟᱹᱜᱤᱫ ᱛᱮ ᱜᱷᱟᱥ ᱠᱟᱹᱴᱤᱡ ᱤᱨ ᱟᱹᱜᱩ ᱦᱩᱭᱩᱜᱼᱟ᱾ ᱜᱷᱟᱥ ᱵᱚᱱ ᱤᱨ ᱟᱹᱜᱩ ᱟᱠᱚᱣᱟ ᱛᱚ, ᱦᱮᱸ ᱵᱟᱝ? ᱜᱷᱟᱥ ᱠᱟᱹᱴᱤᱡ ᱞᱮ ᱤᱨ ᱟᱹᱜᱩ ᱟᱠᱚᱣᱟᱞᱮ᱾ ᱟᱨ ᱵᱤᱴᱤ ᱫᱚ ᱦᱟᱱᱮ ᱦᱮᱢ ᱟᱠᱟᱱ, ᱦᱮᱢ ᱟᱠᱟᱱ, ᱡᱟᱦᱟᱱᱟᱜ ᱜᱮ ᱞᱟᱹᱭ ᱢᱮ ᱢᱚᱱᱟ ᱢᱟᱥᱮ, ᱪᱮᱫ ᱞᱮᱠᱟᱢ ᱨᱚᱲ ᱛᱟᱵᱚᱱᱟ ᱢᱟᱥᱮ? ᱡᱚᱦᱟᱨ ᱜᱮ ᱥᱟᱱᱟᱢ ᱠᱚ ᱠᱟᱛᱮ ᱮᱦᱚᱵ ᱢᱮ᱾ ᱱᱩᱭ ᱠᱟᱹᱴᱤᱡ ᱫᱩᱸᱫᱷᱟᱹ ᱫᱩᱸᱫᱷᱟᱹ ᱠᱟᱹᱴᱤᱡ ᱢᱮᱱᱟᱜ ᱛᱟᱭ ᱛᱮ ᱵᱟᱭ ᱞᱟᱡᱟᱜ ᱠᱟᱱᱟ᱾ ᱪᱮᱫ ᱞᱮᱠᱟ ᱧᱮᱞᱮ ᱠᱟᱱᱟ ᱯᱮ, ᱪᱮᱫ ᱞᱮᱠᱟᱭ ᱞᱟᱡᱟᱜ ᱠᱟᱱᱟ, ᱠᱚᱴᱷᱤᱱ ᱞᱟᱡᱟᱜ ᱠᱟᱱᱟ᱾ ᱞᱟᱡᱟᱣ ᱮᱢ ᱥᱮᱬᱟ ᱟᱠᱟᱫᱟ ᱱᱮᱛᱟᱨ ᱜᱮ? ᱦᱮᱸ, ᱞᱟᱡᱟᱣ ᱠᱚᱭ ᱥᱮᱬᱟ ᱟᱠᱟᱫᱟᱭ᱾ ᱟᱨ ᱵᱞᱚᱜ ᱫᱚ ᱠᱚᱱᱴᱤᱱᱤᱭᱩ ᱦᱤᱡᱩᱜ ᱛᱟᱵᱚᱱᱟ᱾ ᱟᱨ ᱵᱞᱚᱜ ᱨᱮ ᱡᱟᱦᱟᱸᱭ ᱱᱟᱣᱟ ᱯᱮ ᱢᱮᱱᱟᱜ ᱯᱮᱭᱟ, ᱪᱮᱱᱮᱞ ᱡᱟᱦᱟᱸ ᱯᱮ ᱧᱮᱞ ᱫᱟᱯᱮ, ᱥᱟᱵᱥᱠᱨᱟᱭᱤᱵᱽ ᱛᱟᱵᱚᱱ ᱯᱮ᱾ ᱟᱨ ᱢᱤᱫᱴᱟᱝ ᱢᱤᱫᱴᱟᱝ ᱞᱟᱭᱤᱠ ᱮᱢ ᱛᱟᱵᱚᱱ ᱯᱮ᱾ ᱞᱟᱭᱤᱠ ᱯᱮ ᱮᱢ ᱞᱮᱠᱷᱟᱱ ᱟᱞᱮ ᱵᱷᱟᱜᱮ ᱞᱮ ᱵᱩᱡᱷᱟᱹᱣ ᱟᱞᱮ, ᱵᱟᱝ? ᱞᱟᱭᱤᱠ ᱯᱮ, ᱥᱟᱵᱥᱠᱨᱟᱭᱤᱵᱽ ᱯᱮ᱾ ᱟᱨ ᱢᱤᱢᱤᱫ ᱛᱮ ᱟᱯᱮᱭᱟᱜ ᱢᱚᱱᱮ ᱨᱮᱭᱟᱜ ᱠᱟᱛᱷᱟ ᱠᱚ ᱠᱚᱢᱮᱱᱴ ᱛᱟᱵᱚᱱ ᱯᱮ, ᱪᱮᱫᱠᱟ ᱯᱮ ᱵᱩᱡᱷᱟᱹᱣ ᱮᱫᱟ, ᱚᱠᱟ ᱴᱷᱮᱱ ᱪᱮᱫᱠᱟ ᱜᱟᱱᱚᱜ ᱠᱟᱱ ᱛᱟᱞᱮᱭᱟ ᱥᱮ ᱵᱟᱝ ᱜᱟᱱᱚᱜ ᱠᱟᱱ ᱛᱟᱞᱮᱭᱟ᱾ ᱦᱮᱸ, ᱜᱟᱱ ᱤᱫᱤᱭᱟᱵᱚᱱ, ᱱᱚᱝᱠᱟ ᱱᱚᱝᱠᱟ ᱠᱟᱛᱮ ᱜᱮᱵᱚᱱ ᱜᱟᱱ ᱤᱫᱤᱭᱟ᱾ ᱚᱠᱟ ᱴᱷᱮᱱ ᱦᱚᱭᱛᱳ ᱟᱹᱰᱤ ᱡᱟᱹᱥᱛᱤ ᱵᱚᱱ ᱧᱮᱞ ᱠᱮᱭᱟ, ᱚᱸᱰᱮ ᱦᱚᱭᱛᱳ ᱠᱟᱹᱴᱤᱡ ᱠᱚᱢ ᱵᱷᱤᱭᱩᱥ ᱦᱤᱡᱩᱜ ᱛᱟᱵᱚᱱ, ᱴᱷᱤᱠᱟᱹ ᱠᱟᱱᱟ᱾ ᱟᱵᱚ ᱫᱚᱵᱚᱱ ᱠᱚᱨᱟᱣ ᱤᱫᱤᱭᱟᱵᱚᱱ᱾ ᱟᱨ ᱵᱞᱚᱜ ᱨᱮᱫᱚ ᱠᱚᱱᱴᱤᱱᱤᱭᱩ ᱵᱚᱱ ᱛᱟᱦᱮᱸ ᱤᱫᱤᱭᱟᱵᱚᱱ, ᱡᱩᱫᱤ ᱵᱚᱱ ᱯᱷᱳᱱ ᱠᱚᱦᱚᱸ ᱵᱟᱝ ᱠᱷᱟᱨᱟᱯᱚᱜ ᱢᱟ᱾ ᱦᱮᱸ, ᱪᱮᱫ ᱮᱢ ᱞᱟᱹᱭᱫᱟ? ᱟᱨ ᱪᱮᱫ ᱟᱲᱟᱜ? ᱦᱮᱸ? ᱪᱮᱫ ᱢᱮᱥᱟ ᱠᱟᱛᱮ? ᱢᱟᱹᱨᱤᱪ ᱢᱮᱥᱟ ᱠᱟᱛᱮ? ᱪᱤᱞᱤ ᱠᱚ ᱡᱚᱢᱟ, ᱢᱮᱨᱚᱢ ᱥᱮ ᱦᱚᱲ? ᱪᱮᱫᱠᱟᱭ ᱥᱤᱛᱩᱝ ᱠᱟᱫᱟ, ᱥᱤᱛᱩᱝ ᱨᱮᱱᱟᱜ ᱯᱟᱣᱟᱨ ᱠᱚᱴᱷᱤᱱ᱾ ᱟᱨ ᱜᱷᱩᱢᱥᱟᱹᱱᱤ ᱫᱚᱢᱮ ᱵᱩᱡᱷᱟᱹᱜ ᱠᱟᱱ ᱜᱮᱭᱟ᱾ ᱥᱤᱛᱩᱝ ᱢᱟ ᱢᱮᱱᱟᱜᱼᱟ ᱟᱨ ᱠᱚᱴᱷᱤᱱ ᱜᱷᱩᱢᱥᱟᱹᱱᱤ ᱵᱩᱡᱷᱟᱹᱜ ᱠᱟᱱᱟ᱾ ᱮᱠᱫᱚᱢ ᱩᱫᱽᱜᱟᱹᱨ, ᱱᱩᱭ ᱫᱚ ᱤᱱᱠᱟᱹ ᱜᱮ ᱢᱮᱱᱟᱭᱟ, ᱩᱫᱽᱜᱟᱹᱨᱚᱜ ᱠᱟᱱᱟᱭ ᱵᱟᱭ ᱩᱫᱽᱜᱟᱹᱨᱚᱜ ᱠᱟᱱᱟᱭ, ᱤᱱᱠᱟᱹ ᱜᱮ ᱢᱮᱱᱟᱭ ᱜᱮᱭᱟ᱾ ᱦᱮᱸ ᱥᱮ? ᱪᱚᱞᱚ ᱛᱟᱦᱚᱞᱮ ᱚᱲᱟᱜ ᱥᱮᱫ ᱜᱮᱵᱚᱱ ᱨᱩᱣᱟᱹᱲ ᱪᱟᱞᱟᱣ ᱞᱮᱱᱜᱮ, ᱥᱤᱛᱩᱝ ᱢᱮᱱᱟᱜ ᱜᱮᱭᱟ, ᱱᱤᱛᱚᱜ ᱨᱮ ᱵᱟᱵᱚᱱ ᱦᱤᱡᱩᱜᱼᱟ, ᱟᱨ ᱢᱤᱫ ᱜᱷᱟᱹᱲᱤ ᱯᱚᱨ ᱦᱮᱡ ᱦᱩᱭᱩᱜᱼᱟ ᱦᱟᱸᱜ ᱠᱷᱟᱡ᱾ ᱟᱨ ᱢᱟᱡᱷᱮ ᱢᱚᱫᱽᱫᱷᱮ ᱨᱮᱜᱮ ᱪᱟᱞᱟᱣ ᱤᱫᱤ ᱦᱩᱭᱩᱜᱼᱟ ᱦᱟᱸᱜ ᱠᱷᱟᱡ ᱢᱮᱨᱚᱢ ᱧᱮᱞ ᱞᱟᱹᱜᱤᱫ ᱛᱮᱫᱚ᱾ ᱢᱮᱨᱚᱢ ᱡᱷᱚᱛᱚ ᱠᱷᱚᱱᱟᱜ ᱥᱚᱢᱚᱥᱥᱟ ᱦᱩᱭᱩᱜ ᱠᱟᱱᱟ, ᱵᱟᱨ ᱵᱟᱨ ᱧᱮᱞ ᱦᱩᱭᱩᱜᱼᱟ ᱱᱚᱣᱟ ᱠᱟᱨᱚᱱ ᱛᱮᱜᱮ, ᱥᱮᱛᱟ ᱨᱮᱭᱟᱜ ᱩᱛᱯᱟᱛ ᱫᱚᱢᱮ ᱟᱞᱮ ᱱᱚᱛᱮ ᱢᱮᱱᱟᱜᱼᱟ᱾ ᱥᱩᱨ ᱨᱮ ᱯᱳᱞᱴᱨᱤ ᱯᱷᱟᱨᱢ ᱢᱮᱱᱟᱜᱼᱟ, ᱛᱚ ᱚᱸᱰᱮ ᱠᱤᱪᱷᱩ ᱞᱟᱦᱟ ᱫᱚᱠᱚ ᱜᱤᱰᱤ ᱵᱟᱲᱟ ᱜᱮ ᱛᱟᱦᱮᱸᱫ, ᱛᱟᱣ ᱚᱸᱰᱮ ᱡᱚᱢ ᱡᱚᱢ ᱛᱮᱠᱚ ᱤᱭᱟᱹ ᱠᱟᱱᱟ ᱥᱮᱛᱟ᱾ ᱟᱫᱚ ᱩᱱᱠᱩ ᱥᱮᱛᱟ ᱡᱚᱠᱷᱚᱱ ᱢᱤᱫ ᱴᱷᱮᱱᱚᱜ ᱟᱠᱚ ᱥᱮ ᱯᱮᱭᱟ ᱯᱩᱱᱭᱟ, ᱡᱚᱠᱷᱚᱱ ᱥᱮᱛᱟ ᱠᱚ ᱢᱤᱫ ᱴᱷᱮᱱᱚᱜᱼᱟ, ᱛᱚᱠᱷᱚᱱ ᱢᱤᱫᱴᱟᱝ ᱢᱮᱨᱚᱢ ᱪᱮᱛᱟᱱ ᱨᱮ ᱟᱹᱰᱤ ᱡᱳᱨ ᱛᱮ ᱦᱟᱢᱞᱟ ᱠᱚ ᱪᱟᱹᱞᱩᱭᱟᱠᱚ᱾ ᱚᱱᱟ ᱢᱤᱫᱴᱟᱝ ᱟᱹᱰᱤ ᱢᱟᱨᱟᱝ ᱵᱚᱛᱚᱨᱟᱱ ᱡᱤᱱᱤᱥ ᱠᱟᱱᱟ᱾ ᱵᱚᱱ ᱧᱮᱞᱮᱫ ᱛᱟᱭᱟ ᱪᱮᱫᱠᱟᱭ ᱠᱟᱹᱢᱤᱭᱮᱫᱟᱭ, ᱟᱹᱰᱤ 500 ᱴᱟᱠᱟ᱾ ᱴᱷᱤᱠ ᱜᱮᱭᱟ, ᱵᱤᱴᱤᱭ ᱠᱟᱹᱢᱤᱭᱮᱫ ᱛᱟᱵᱚᱱᱟ, ᱱᱤᱛᱚᱜ ᱫᱚ ᱜᱷᱟᱥᱮ ᱥᱟᱢᱵᱟᱣ ᱫᱟᱭ, ᱠᱟᱹᱢᱤ ᱮᱠᱫᱚᱢᱮ ᱢᱩᱪᱟᱹᱫ ᱪᱟᱵᱟ ᱜᱚᱫ ᱠᱟᱫᱟ᱾ ᱟᱹᱰᱤ ᱱᱟᱯᱟᱭ ᱠᱩᱲᱤ ᱜᱤᱫᱽᱨᱟᱹ ᱠᱟᱱ ᱛᱤᱧᱟᱭ, ᱵᱟᱝ ᱵᱤᱴᱤ? ᱠᱚᱭᱚᱜ ᱢᱮ ᱱᱚᱛᱮ ᱠᱟᱹᱴᱤᱡ, ᱵᱟᱭ ᱵᱟᱭ ᱢᱮ, ᱱᱚᱛᱮ ᱠᱟᱹᱴᱤᱡ ᱵᱟᱭ ᱵᱟᱭ ᱢᱮ᱾ ᱪᱮᱫᱠᱟᱭ ᱥᱟᱢᱵᱟᱣ ᱫᱟᱭ, ᱧᱮᱞ ᱫᱟᱭ᱾ ᱵᱷᱟᱜᱮ ᱠᱩᱲᱤ ᱜᱤᱫᱽᱨᱟᱹ ᱠᱟᱱᱟᱭ, ᱟᱢ ᱵᱟᱢ ᱛᱟᱦᱮᱱ ᱨᱮᱦᱚᱸ, ᱧᱮᱞ ᱫᱟᱢ, ᱠᱟᱹᱢᱤᱭᱮᱫᱟᱭ᱾ ᱵᱷᱟᱜᱮ ᱠᱩᱲᱤ ᱜᱤᱫᱽᱨᱟᱹ ᱠᱟᱱᱟᱭ, ᱧᱮᱞ ᱫᱟᱢ, ᱢᱚᱡᱽᱡᱩᱣᱟᱜ ᱦᱚᱸ ᱵᱚᱦᱚᱜ ᱠᱚᱭ ᱥᱟᱢᱴᱟᱣ ᱫᱟᱭ, ᱦᱮᱸᱥᱮ? ᱥᱟᱢᱵᱟᱣ ᱢᱮ, ᱥᱟᱢᱵᱟᱣ ᱢᱮ, ᱱᱚᱣᱟ ᱨᱮ ᱵᱟᱭ ᱢᱮ᱾ ᱢᱟ᱾ ᱦᱮᱸ, ᱦᱮᱸ, ᱢᱟ᱾ ᱟᱨ ᱠᱟᱹᱴᱤᱡ ᱥᱮ ᱱᱤᱭᱟᱹ ᱠᱷᱟᱱ? ᱱᱤᱭᱟᱹ ᱠᱷᱟᱱ ᱜᱮ᱾ ᱦᱮᱸ᱾ ᱜᱟᱯᱟ ᱫᱚ ᱫᱟᱛᱨᱚᱢ ᱟᱹᱜᱩ ᱦᱩᱭᱩᱜᱼᱟ᱾ ᱜᱟᱯᱟ ᱫᱚ ᱫᱟᱛᱨᱚᱢ ᱵᱚᱱ ᱟᱹᱜᱩᱭᱟ᱾ ᱱᱚᱰᱮ ᱠᱟᱹᱴᱤᱡ ᱞᱟᱹᱭ ᱢᱮ, ᱜᱷᱟᱥᱤᱧ ᱠᱟᱹᱢᱤ ᱠᱮᱫᱟ, ᱚᱱᱠᱟ ᱞᱟᱹᱭ ᱢᱮ᱾ ᱞᱟᱹᱭ ᱢᱮ, ᱮᱭ ᱡᱮ ᱵᱚᱥᱛᱟ ᱨᱮ ᱜᱷᱟᱥᱤᱧ ᱥᱟᱢᱵᱟᱣ ᱠᱮᱫᱟ᱾ ᱞᱟᱹᱭ ᱢᱮ, ᱱᱚᱜᱼᱚᱭ ᱱᱚᱛᱮ ᱠᱮᱢᱮᱨᱟ ᱨᱮ᱾ ᱧᱮᱞ ᱫᱚ ᱪᱮᱫ ᱮᱢ ᱧᱮᱞᱟ, ᱱᱚᱜᱼᱚᱭ ᱛᱚ᱾ ᱪᱚᱞᱚ ᱫᱤᱯᱤᱞᱟᱢ᱾ ᱦᱮᱸ᱾ ᱢᱟ ᱫᱤᱯᱤᱞᱟᱢ᱾ ᱫᱤᱯᱤᱞ, ᱟᱯᱮ ᱫᱤᱯᱤᱞᱟᱢ, ᱢᱟ ᱛᱩᱞ ᱠᱟᱛᱮ ᱫᱤᱯᱤᱞᱟᱢ᱾ ᱢᱟ ᱫᱤᱯᱤᱞᱟᱭ ᱢᱮ᱾ ᱵᱷᱟᱜᱮ ᱠᱩᱲᱤ ᱜᱤᱫᱽᱨᱟᱹ ᱠᱟᱱᱟᱭ ᱱᱩᱭ ᱫᱚ, ᱡᱷᱚᱛᱚ ᱠᱷᱚᱱᱟᱜ ᱵᱷᱟᱜᱮ ᱠᱩᱲᱤ ᱜᱤᱫᱽᱨᱟᱹ᱾ ᱜᱚᱨᱚᱢ ᱠᱟᱫᱮ ᱨᱮᱦᱚᱸ ᱥᱮ ᱟᱹᱞᱤᱧ ᱥᱟᱶ ᱛᱮᱜᱮ ᱠᱟᱹᱢᱤᱭᱟᱭ, ᱦᱮᱸ ᱥᱮ? ᱠᱟᱹᱴᱤᱡ ᱪᱩᱢᱟᱹᱧ ᱢᱮ, ᱱᱚᱣᱟ ᱠᱟᱛᱷᱟᱧ ᱞᱟᱹᱭ ᱠᱮᱫ ᱠᱷᱟᱱ ᱫᱚ ᱪᱩᱢᱟᱹᱧ ᱢᱮ ᱠᱟᱹᱴᱤᱡ᱾ ᱢᱟ᱾ ᱵᱟ, ᱵᱟ, ᱵᱟ᱾ ᱟᱹᱰᱤ ᱱᱟᱯᱟᱭ ᱠᱩᱲᱤ ᱜᱤᱫᱽᱨᱟᱹ᱾ ᱫᱤᱯᱤᱞᱟᱭ ᱢᱮ, ᱫᱤᱯᱤᱞᱟᱭ ᱢᱮ᱾ ᱱᱚᱣᱟ ᱫᱷᱟᱨᱮ ᱢᱩᱴᱷᱟᱹ ᱵᱟᱢ ᱥᱟᱵ ᱟᱫᱮᱭᱟ? ᱢᱩᱴᱷᱟᱹ ᱥᱟᱵ ᱟᱭ ᱢᱮ, ᱦᱮᱸ᱾ ᱧᱩᱨᱩᱜᱼᱟ᱾ ᱪᱚᱞᱚ, ᱦᱮᱸ᱾ ᱪᱚᱞᱚ, ᱱᱟᱛᱮ ᱛᱟᱲᱟᱢ ᱢᱮ, ᱥᱚᱲᱚᱠ ᱥᱮᱫ ᱨᱟᱠᱟᱵ ᱦᱤᱡᱩᱜ ᱢᱮ, ᱫᱮᱞᱟ᱾ ᱯᱷᱳᱴᱳᱭᱮᱫ ᱢᱤᱭᱟᱹᱧ ᱛᱚ, ᱤᱧ ᱛᱚ ᱠᱮᱢᱨᱟᱢᱮᱱ ᱢᱮᱱᱟᱹᱧᱟ, ᱫᱮᱞᱟ᱾ ᱨᱟᱠᱟᱵ ᱦᱤᱡᱩᱜ ᱢᱮ, ᱫᱮᱞᱟ᱾ ᱫᱮᱞᱟ, ᱛᱟᱲᱟᱢ ᱢᱮ᱾ ᱛᱟᱲᱟᱢ ᱢᱮ, ᱫᱮᱞᱟ᱾ ᱛᱟᱲᱟᱢ ᱢᱮ, ᱫᱮᱞᱟ᱾ ᱪᱚ, ᱢᱮᱨᱚᱢ ᱟᱫᱚ ᱵᱚᱱ ᱜᱩᱲᱭᱟᱹᱣ ᱤᱫᱤ ᱠᱚᱣᱟ ᱱᱤᱛᱚᱜ᱾ ᱱᱤᱛᱚᱜ ᱫᱚ ᱟᱫᱚ ᱥᱟᱢᱴᱟᱣ ᱤᱫᱤ ᱦᱩᱭᱩᱜᱼᱟ, ᱵᱷᱮ ᱵᱷᱮᱜ ᱠᱟᱱᱟ ᱠᱚ, ᱛᱟᱨᱟᱥᱤᱧ ᱩᱛᱟᱹᱨ ᱮᱱᱟ, ᱵᱮᱲᱟᱭ ᱰᱩᱵᱩᱡ ᱩᱛᱟᱹᱨ ᱟᱠᱟᱱᱟ, ᱟᱫᱚ ᱚᱲᱟᱜ ᱛᱮᱜᱮ ᱞᱮ ᱤᱫᱤ ᱠᱚᱣᱟᱞᱮ᱾ ᱟᱨ ᱦᱟᱹᱱᱠᱤᱱ ᱦᱟᱱᱛᱮ ᱨᱮᱫᱚ ᱠᱤᱱ ᱟᱲᱟᱜ ᱮᱫ ᱠᱚᱣᱟ ᱠᱤᱱ, ᱤᱧ ᱱᱩᱠᱩ ᱱᱚᱛᱮᱧ ᱟᱲᱟᱜ ᱮᱫ ᱠᱚᱣᱟ᱾ ᱪᱚ, ᱪᱚ, ᱪᱚ᱾ ᱵᱮᱫᱷᱟᱣ ᱟᱠᱟᱱᱟ᱾ ᱠᱚ ᱛᱷᱤᱭᱟᱹ ᱠᱚᱣᱟ ᱢᱮᱨᱚᱢ ᱥᱮ ᱵᱟᱝ ᱢᱚᱱᱟ? ᱨᱚᱜ ᱢᱮᱭᱟᱭ, ᱧᱮᱞ ᱫᱟᱢ ᱨᱟᱹᱜᱤ᱾ ᱪᱚᱞᱚ, ᱵᱟᱵᱮᱨ ᱠᱚ ᱜᱩᱲᱭᱟᱹᱣ ᱢᱮ᱾ ᱪᱟᱣ ᱠᱟᱛᱮ ᱵᱚᱱ ᱛᱚᱞ ᱠᱚᱣᱟ, ᱪᱟᱣ ᱦᱚᱪᱚᱣᱟᱭ ᱢᱮ᱾ ᱦᱟᱹᱱᱤ ᱦᱟᱱᱛᱮ ᱪᱟᱣ ᱤᱫᱤᱭᱮᱱᱟ᱾ ᱟᱢ ᱫᱚ ᱵᱟᱵᱮᱨᱮᱢ ᱥᱟᱵ ᱠᱟᱣᱱᱟ? ᱪᱚᱞᱚ, ᱪᱚᱞᱚ, ᱪᱚᱞᱚ᱾ ᱪᱚᱞᱚ, ᱱᱤᱛᱚᱜ ᱫᱚ ᱡᱷᱚᱛᱚ ᱢᱮᱨᱚᱢ ᱠᱚᱞᱮ ᱜᱩᱲᱭᱟᱹᱣ ᱤᱫᱤ ᱠᱮᱫ ᱠᱚᱣᱟ, ᱮᱠᱫᱚᱢ ᱛᱟᱨᱟᱥᱤᱧ ᱩᱛᱟᱹᱨ ᱟᱠᱟᱱᱟ᱾ ᱵᱮᱲᱟ ᱫᱚ ᱰᱩᱵᱩᱡ ᱩᱛᱟᱹᱨ ᱟᱠᱟᱱᱟ, ᱛᱚ ᱟᱦᱞᱟ ᱛᱮᱫ ᱢᱮᱱᱟᱜᱼᱟ ᱟᱨ ᱚᱲᱟᱜ ᱛᱮᱜᱮᱞᱮ ᱨᱩᱣᱟᱹᱲ ᱠᱟᱱᱟ᱾ ᱟᱨ ᱵᱚᱥᱛᱟ ᱨᱮᱯᱮ ᱧᱮᱞ ᱫᱟᱲᱮᱭᱟᱫᱤᱧ ᱠᱟᱱᱟ, ᱜᱷᱟᱥ ᱠᱟᱹᱴᱤᱡ ᱞᱮ ᱟᱹᱜᱩ ᱟᱠᱚ ᱠᱟᱱᱟ ᱜᱟᱯᱟ ᱥᱮᱛᱟᱜ ᱡᱚᱢ ᱞᱟᱹᱜᱤᱫ᱾ ᱟᱨ ᱱᱩᱠᱤᱱ ᱫᱚ ᱛᱟᱭᱱᱚᱢ ᱨᱮ ᱢᱮᱱᱟᱜ ᱠᱤᱱᱟ, ᱵᱤᱴᱤ ᱫᱚᱭ ᱥᱟᱵ ᱠᱟᱜ ᱛᱟᱵᱚᱱᱟ ᱵᱟᱵᱮᱨ᱾ ᱱᱚᱛᱮ ᱠᱚᱭᱚᱜ ᱢᱮ᱾ ᱵᱤᱴᱤᱭ ᱥᱟᱵ ᱠᱟᱜ ᱛᱟᱵᱚᱱᱟ ᱵᱟᱵᱮᱨ᱾ ᱜᱚᱨᱚᱢ ᱫᱚ ᱫᱚᱢᱮ ᱚᱱᱠᱟ ᱜᱮ ᱵᱩᱡᱷᱟᱹᱜ ᱠᱟᱱ ᱜᱮᱭᱟ, ᱜᱷᱩᱢᱥᱟᱹᱱᱤ ᱢᱮᱱᱟᱜ ᱜᱮᱭᱟ, ᱮᱠᱷᱚᱱᱳ ᱵᱟᱝ ᱢᱩᱪᱟᱹᱫ ᱟᱠᱟᱱᱟ ᱜᱷᱩᱢᱥᱟᱹᱱᱤ᱾ ᱟᱨ ᱟᱞᱮ ᱫᱚ ᱛᱟᱲᱟᱢ ᱟᱠᱟᱫᱟᱞᱮ᱾ ᱟᱨ ᱱᱮᱛᱟᱨ ᱫᱤᱱ ᱫᱚ ᱱᱚᱝᱠᱟ ᱜᱮ ᱵᱩᱡᱷᱟᱹᱜᱼᱟ, ᱱᱚᱝᱠᱟ ᱛᱟᱞᱟ ᱛᱮᱜᱮ ᱠᱟᱹᱢᱤ ᱤᱫᱤ ᱦᱩᱭᱩᱜ ᱛᱟᱵᱚᱱᱟ᱾ ᱱᱚᱣᱟ ᱜᱮ ᱢᱤᱫᱴᱟᱝ ᱡᱤᱱᱤᱥ ᱫᱚ᱾ ᱦᱮᱸ? ᱡᱩᱛᱟᱹᱢ ᱦᱚᱨᱚᱜ ᱟᱠᱟᱫᱟ ᱛᱚ? ᱤᱧ ᱫᱚ ᱡᱩᱛᱟᱹ ᱵᱟᱹᱧ ᱦᱚᱨᱚᱜ ᱟᱠᱟᱫᱟ ᱵᱟᱝ? ᱩᱱᱠᱩ ᱞᱟᱴᱟ ᱠᱚᱨᱮ ᱠᱚ ᱵᱚᱞᱚᱱ ᱠᱟᱱ ᱛᱟᱵᱚᱱᱟ ᱢᱮᱨᱚᱢ᱾ ᱦᱤᱨᱟᱹ, ᱦᱟᱹᱨ, ᱦᱟᱹᱨ, ᱦᱟᱹᱨ᱾ ᱫᱚᱢᱮ ᱠᱚ ᱵᱚᱛᱚᱨᱚᱜᱼᱟ ᱠᱚ᱾ ᱠᱟᱹᱴᱤᱡ ᱠᱷᱟᱲ ᱠᱷᱚᱲ ᱥᱟᱰᱮ ᱞᱮᱠᱷᱟᱱ ᱥᱮ, ᱱᱚᱣᱟ ᱥᱟᱠᱟᱢ ᱠᱚ ᱡᱟᱦᱟᱸ ᱨᱚᱦᱚᱲ ᱥᱟᱠᱟᱢ ᱠᱚ ᱧᱩᱨ ᱟᱠᱟᱱᱟ, ᱚᱱᱟ ᱠᱚ ᱠᱟᱹᱴᱤᱡ ᱥᱟᱰᱮ ᱞᱮᱠᱷᱟᱱ ᱥᱮ, ᱥᱟᱰᱮ ᱦᱚᱪᱚ ᱞᱮᱠᱷᱟᱱ ᱪᱮᱫᱠᱟ ᱠᱚ ᱫᱟᱹᱲᱟ ᱠᱚ, ᱩᱱᱠᱩ ᱞᱟᱴᱟ ᱞᱟᱴᱟ ᱛᱮᱠᱚ ᱪᱟᱜ ᱠᱟᱱᱟ ᱠᱚ᱾ ᱦᱟᱹᱨ, ᱦᱟᱹᱨ, ᱦᱟᱹᱨ᱾ ᱟᱦᱟᱦᱟᱠ ᱢᱮ ᱟᱢ ᱦᱚᱸ᱾ ᱦᱮᱸ᱾ ᱪᱚ, ᱱᱚᱣᱟ ᱞᱟᱴᱟ ᱞᱟᱴᱟ ᱛᱮᱜᱮ ᱞᱟᱜᱟ ᱤᱫᱤ ᱠᱚᱢ, ᱪᱚᱞᱚ᱾ ᱟᱹᱵᱤᱱᱟᱜ ᱫᱚ ᱡᱩᱛᱟᱹ ᱢᱮᱱᱟᱜᱼᱟ, ᱤᱧᱟᱹᱜ ᱫᱚ ᱦᱮᱱ ᱢᱮᱱ, ᱚᱱᱟ ᱠᱚᱨᱮ ᱤᱡ ᱢᱮᱱᱟᱜᱼᱟ, ᱧᱮᱞ ᱢᱮ᱾ ᱥᱮᱛᱟ ᱢᱮᱛᱟ ᱠᱚ ᱤᱡ ᱠᱟᱜᱼᱟ᱾ ᱫᱚᱱ ᱯᱟᱨᱚᱢ ᱢᱮ, ᱫᱚᱱ ᱯᱟᱨᱚᱢ ᱢᱮ, ᱫᱚᱱ ᱯᱟᱨᱚᱢ ᱢᱮ, ᱱᱚᱝᱠᱟ ᱛᱮ ᱯᱟᱨᱚᱢ, ᱱᱚᱝᱠᱟ ᱛᱮ ᱯᱟᱨᱚᱢ, ᱦᱳᱭ᱾ ᱫᱮᱞᱟ᱾ ᱥᱮᱛᱟ᱾ ᱦᱚᱲ ᱟᱵᱟᱨ ᱦᱚᱨ ᱨᱮᱠᱚ ᱤᱡᱟ, ᱦᱚᱲ ᱫᱚ ᱵᱟᱠᱚ ᱤᱡᱟ ᱠᱚ᱾ ᱥᱮᱛᱟ, ᱯᱩᱥᱤ, ᱛᱩᱭᱩ ᱠᱚᱠᱚ ᱤᱡᱟ ᱠᱚ᱾ ᱦᱮᱸ ᱵᱟᱝ ᱢᱚᱱᱟ? ᱪᱮᱞᱮ ᱠᱚᱠᱚ ᱤᱡᱟ ᱠᱚ? ᱥᱚ ᱠᱟᱱᱛᱮ? ᱦᱮᱸ, ᱢᱟᱥᱮ, ᱢᱟᱥᱮ, ᱱᱚᱰᱮ ᱠᱟᱹᱴᱤᱡ ᱞᱮ ᱠᱚᱭᱚᱜ ᱟᱢ ᱜᱮ, ᱪᱮᱫᱠᱟ ᱥᱚᱭᱮᱫ ᱢᱮ? ᱵᱟ, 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 ᱵᱟ᱾ ᱟᱹᱞᱤᱧ ᱵᱟᱝ ᱥᱚ ᱞᱮᱫ ᱞᱤᱧᱟ, ᱟᱭᱟᱜ ᱢᱩ ᱫᱚ ᱪᱮᱛᱟᱱ ᱨᱮ ᱛᱟᱭ᱾ ᱥᱚ ᱜᱚᱫ ᱠᱮᱫᱮᱭᱟ᱾ ᱥᱚ ᱜᱚᱫ ᱠᱮᱫ ᱢᱮᱭᱟ? ᱦᱮᱸ? ᱥᱚᱛᱛᱤ ᱛᱚ? ᱦᱮᱸ? ᱥᱟᱹᱨᱤ ᱥᱟᱹᱨᱤ ᱥᱚ ᱠᱟᱜ ᱢᱮᱭᱟ ᱥᱮ ᱮᱲᱮ ᱮᱲᱮ ᱥᱚ ᱠᱟᱜ ᱢᱮᱭᱟ? ᱮᱲᱮ ᱮᱲᱮ᱾ ᱛᱟᱦᱟᱞᱮ ᱢᱩᱢ ᱵᱮᱫ ᱟᱠᱟᱫ ᱛᱟᱢᱟ? ᱢᱮᱨᱚᱢ ᱠᱚ ᱫᱟᱹᱲ ᱟᱠᱟᱫ ᱛᱟᱞᱮᱭᱟ, ᱦᱟᱹᱱᱠᱩ ᱠᱚ ᱪᱟᱞᱟᱜ ᱠᱟᱱᱟ ᱠᱚ᱾ ᱟᱨ ᱵᱤᱴᱤ ᱟᱡ ᱟᱭᱳ ᱫᱚᱭ ᱛᱟᱲᱟᱢ ᱤᱫᱤᱭᱮᱫᱟ ᱩᱱᱠᱩ ᱛᱟᱭᱱᱚᱢ ᱛᱮᱜᱮ᱾ ᱫᱟᱜ ᱛᱮᱫ ᱵᱟᱢ ᱫᱚᱦᱚ ᱠᱟᱫᱟ ᱚᱸᱰᱮ, ᱠᱟᱹᱴᱤᱡ ᱠᱚ ᱧᱩ ᱠᱮᱭᱟ ᱠᱚ᱾ ᱵᱟᱹᱞᱛᱤ ᱨᱮᱜᱮ ᱢᱮᱱᱟᱜ ᱜᱮᱭᱟ᱾ ᱟᱹᱞᱤᱧ ᱫᱚ ᱛᱟᱭᱱᱚᱢ ᱛᱟᱭᱱᱚᱢ ᱛᱮᱞᱤᱧ ᱪᱟᱞᱟᱜ ᱠᱟᱱᱟ᱾ ᱩᱱᱠᱩ ᱠᱚᱨᱮᱱ ᱢᱮᱨᱚᱢ ᱫᱚ ᱟᱹᱣᱨᱤ ᱠᱚ ᱤᱫᱤ ᱠᱚᱣᱟ, ᱩᱱᱠᱩ ᱦᱟᱱᱛᱮ ᱨᱮᱠᱚ ᱢᱮᱱᱟᱜ ᱠᱚᱛᱟ ᱠᱚᱣᱟ᱾ ᱟᱞᱮ ᱫᱚᱞᱮ ᱥᱟᱢᱴᱟᱣ ᱟᱹᱜᱩ ᱠᱮᱫ ᱠᱚᱣᱟ᱾ ᱪᱮᱫᱠᱟ ᱩᱫᱽᱜᱟᱹᱨ ᱵᱩᱡᱷᱟᱹᱜ ᱠᱟᱱᱟ ᱦᱮᱸ ᱥᱮ ᱢᱚᱱᱟ? ᱫᱚᱢᱮ ᱵᱩᱡᱷᱟᱹᱜ ᱠᱟᱱᱟ ᱩᱫᱽᱜᱟᱹᱨ ᱦᱮᱸ ᱥᱮ? ᱵᱚᱥᱛᱟ ᱠᱟᱹᱴᱤᱡ ᱮᱢ ᱥᱟᱵᱟ? ᱦᱮᱸ? ᱦᱟᱱᱮ ᱪᱮᱫᱠᱟᱢ ᱫᱤᱯᱤᱞ ᱛᱟᱵᱚᱱᱟ ᱢᱟ᱾ ᱟᱢ ᱫᱚᱧ ᱠᱮᱢᱨᱟ ᱟᱹᱜᱩᱭᱮᱫ ᱢᱮᱭᱟ, ᱥᱟᱵ ᱟᱹᱜᱩᱭ ᱛᱟᱵᱚᱱ ᱢᱮ ᱫᱮᱞᱟ᱾ ᱵᱟᱵᱟ, ᱛᱳᱨ ᱠᱮᱴᱮᱡ ᱦᱚᱲ ᱠᱩᱲᱤ ᱜᱤᱫᱽᱨᱟᱹ ᱠᱚ ᱞᱟᱹᱭ ᱠᱟᱫᱟ, ᱠᱮᱴᱮᱡ ᱥᱮᱴᱮᱡ ᱠᱩᱲᱤ ᱜᱤᱫᱽᱨᱟᱹ ᱠᱟᱱ ᱛᱟᱞᱮᱭᱟᱭ ᱵᱟᱝ ᱵᱤᱴᱤ? ᱠᱮᱴᱮᱡ ᱥᱮᱴᱮᱡ ᱠᱩᱲᱤ ᱜᱤᱫᱽᱨᱟᱹ ᱠᱟᱱ ᱛᱟᱞᱮᱭᱟᱭ᱾ ᱜᱩᱜᱩ ᱠᱟᱫᱟᱭ᱾ ᱧᱮᱞ ᱫᱟᱲᱮᱭᱟᱭ ᱠᱟᱱᱟ ᱯᱮ, ᱜᱩᱜᱩ ᱠᱟᱫᱟᱭ᱾ ᱫᱮᱞᱟ ᱦᱤᱡᱩᱜ ᱢᱮ, ᱱᱚᱝᱠᱟ ᱛᱮᱜᱮ ᱦᱤᱡᱩᱜ ᱢᱮ᱾ ᱵᱟᱢ ᱤᱡᱮ ᱫᱟᱲᱮᱭᱟᱜ ᱠᱷᱟᱱ ᱦᱟᱢᱟᱞ ᱠᱮᱫ ᱢᱮᱭᱟ᱾ ᱫᱮ ᱛᱟᱦᱚᱞᱮ ᱤᱧᱤᱧ ᱥᱟᱵ ᱤᱫᱤᱭᱮᱫᱟ, ᱫᱮ᱾ ᱦᱮᱸ? ᱢᱚᱴᱟ ᱟᱠᱟᱱᱟ? ᱱᱚᱰᱮ ᱠᱟᱹᱴᱤᱡ ᱛᱮᱢ ᱧᱮᱞᱚᱜᱼᱟ᱾ ᱪᱚᱞᱚ, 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 ᱦᱟᱸᱰᱮ ᱢᱮᱨᱚᱢ ᱵᱚᱱ ᱛᱚᱞ ᱠᱚᱣᱟ ᱞᱟᱝ, ᱪᱚᱞᱚ᱾ ᱚᱲᱟᱜ ᱞᱮ ᱥᱮᱴᱮᱨ ᱩᱛᱟᱹᱨ ᱠᱮᱫᱟ ᱮᱠᱫᱚᱢ᱾ ᱱᱤᱛᱚᱜ ᱫᱚ ᱢᱮᱨᱚᱢ ᱠᱚᱞᱮ ᱛᱚᱞ ᱩᱛᱟᱹᱨ ᱠᱚᱣᱟ ᱟᱫᱚ᱾ ᱟᱨ ᱵᱤᱴᱤ ᱫᱚᱭ ᱛᱟᱲᱟᱢ ᱟᱠᱟᱫ ᱛᱟᱵᱚᱱᱟ, ᱤᱧ ᱦᱚᱸ ᱵᱚᱥᱛᱟ ᱥᱟᱵ ᱠᱟᱛᱮ ᱜᱤᱧ ᱦᱤᱡᱩᱜ ᱠᱟᱱᱟ᱾ ᱦᱮᱸ, ᱦᱚᱴᱚᱜ ᱨᱮ ᱦᱟᱸᱰᱮ᱾ ᱚᱠᱚᱭᱴᱟᱜ ᱮᱢ? ᱦᱮᱸ, ᱩᱱᱤᱴᱟᱜ ᱜᱮ ᱦᱟᱱᱮ ᱦᱟᱸᱰᱮ, ᱦᱟᱱᱮ ᱦᱟᱸᱰᱮ ᱤᱫᱤᱭᱟᱢ᱾ ᱩᱱᱤ ᱫᱚ ᱦᱟᱱᱟ ᱠᱷᱩᱱᱴᱤ ᱴᱷᱮᱱ᱾ ᱩᱱᱤ ᱫᱚ ᱦᱟᱱᱟ ᱠᱷᱩᱱᱴᱤ ᱴᱷᱮᱱ ᱤᱫᱤᱭᱟᱢ, ᱦᱳᱭ, ᱚᱸᱰᱮ᱾ ᱦᱚᱴᱚᱜ ᱨᱮᱱᱟᱜ ᱵᱟᱵᱮᱨ ᱛᱮ ᱛᱚᱞᱮ ᱢᱮ᱾ ᱢᱟ, ᱦᱳᱭ, ᱤᱧ ᱩᱫᱩᱜ ᱟᱢ ᱠᱟᱹᱱᱟᱹᱧ, ᱢᱟ ᱥᱮ, ᱵᱩᱡᱽ ᱜᱚᱫ ᱠᱟᱜ ᱟᱢ᱾ ᱢᱟ, ᱱᱚᱰᱮ, ᱱᱚᱰᱮ ᱵᱟᱵᱮᱨ ᱤᱭᱟᱹᱭ ᱛᱟᱭ ᱢᱮ, ᱢᱟ᱾ ᱦᱮᱸ᱾ ᱦᱮᱸ, ᱢᱟ, ᱢᱟᱧ ᱥᱟᱵ ᱟᱠᱟᱫᱮᱭᱟ, ᱱᱚᱝᱠᱟᱛᱮ ᱯᱟᱨᱚᱢ ᱛᱟᱭ ᱢᱮ᱾ ᱦᱟᱱᱛᱮ ᱞᱟᱛᱟᱨ ᱛᱮ, ᱞᱟᱛᱟᱨ ᱛᱮ, ᱞᱟᱛᱟᱨ ᱛᱮ᱾ ᱞᱟᱛᱟᱨ ᱛᱮ, ᱞᱟᱛᱟᱨ ᱛᱮ, ᱦᱳᱭ᱾ ᱱᱚᱣᱟ ᱫᱷᱟᱨᱮ ᱢᱤᱫᱴᱟᱝ ᱛᱤ ᱯᱟᱨᱚᱢ ᱛᱟᱢ᱾ ᱦᱳᱭ, ᱢᱟᱥᱮ᱾ ᱦᱮᱸ᱾ ᱢᱟ, ᱟᱫᱚ ᱚᱱᱟ ᱤᱭᱟᱹ ᱨᱮ ᱵᱟᱭ ᱢᱮ, ᱦᱳᱭ᱾ ᱚᱱᱟ ᱠᱷᱟᱯ ᱵᱟᱭ ᱜᱚᱫ ᱠᱟᱜᱼᱟ, ᱢᱟᱥᱮ᱾ ᱵᱩᱡᱟᱢ ᱵᱟᱭ, ᱢᱟᱥᱮ᱾ ᱦᱳᱭ, ᱚᱸᱰᱮ ᱵᱟᱭ ᱢᱮ᱾ ᱢᱟ, ᱢᱟ, ᱤᱧ ᱥᱟᱵ ᱟᱴᱠᱟᱣ ᱠᱟᱹᱫᱟᱹᱧ, ᱢᱟ, ᱵᱟᱭ ᱜᱚᱫ ᱠᱟᱜᱼᱟ, ᱢᱟ᱾ ᱵᱟᱭ ᱠᱮᱫᱟᱢ ᱚᱱᱮ ᱛᱚ᱾ ᱵᱟ, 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 ᱛᱚᱞ ᱵᱩᱡᱟᱭ᱾ ᱛᱚᱞ ᱠᱮᱫᱮᱭᱟᱭ᱾ ᱛᱚᱞ ᱵᱩᱡᱟᱭ᱾ ᱦᱮᱸ ᱥᱮ, ᱛᱚᱞ ᱵᱩᱡᱽ ᱠᱮᱫᱟᱢ ᱥᱮ? ᱛᱚᱞ ᱟᱠᱟᱫᱮᱭᱟ, ᱚᱱᱮ ᱛᱚ ᱵᱷᱟᱜᱮ ᱜᱮ ᱛᱚᱞ ᱟᱠᱟᱫᱮᱭᱟ᱾ ᱩᱛᱟᱹᱨ ᱮᱱᱟ, ᱱᱩᱭ ᱦᱚᱸ ᱠᱟᱹᱴᱤᱡ ᱮ ᱱᱟᱹᱠᱤᱡ ᱯᱷᱟᱨᱪᱟ ᱵᱟᱲᱟᱭᱮᱱᱟ, ᱥᱤᱸᱫᱩᱨ ᱮᱱᱟᱭ, ᱤᱧ ᱦᱚᱸ᱾ ᱟᱨᱮ ᱪᱚᱠ ᱥᱮᱫ ᱛᱤᱸᱜᱩᱱ ᱢᱮ᱾ ᱤᱧ ᱦᱚᱸ ᱡᱟᱢᱟ ᱯᱮᱱᱴ ᱠᱚᱧ ᱯᱟᱞᱴᱟᱣ ᱠᱮᱫ ᱛᱤᱧᱟ, ᱪᱚᱠ ᱥᱮᱫ ᱠᱟᱹᱴᱤᱡ ᱤᱧ ᱪᱟᱞᱟᱜᱼᱟ᱾ ᱟᱨ ᱱᱩᱭ ᱦᱚᱸ ᱱᱚᱰᱮ ᱫᱚ ᱚᱲᱟᱜ ᱵᱷᱤᱛᱤᱨ ᱨᱮᱜᱮᱞᱤᱧ ᱵᱷᱤᱰᱤᱭᱳ ᱞᱤᱧ ᱠᱚᱨᱟᱣ ᱮᱫᱟ, ᱵᱟᱭᱨᱮ ᱨᱮᱫᱚ ᱵᱟᱹᱞᱤᱧ ᱠᱚᱨᱟᱣ ᱮᱫᱟ, ᱚᱱᱛᱮ ᱜᱮᱞᱤᱧ ᱩᱰᱩᱠ ᱪᱟᱞᱟᱜ ᱞᱟᱹᱜᱤᱫ᱾ ᱟᱫᱚ ᱤᱧ ᱦᱚᱸ ᱡᱟᱢᱟ ᱯᱮᱱᱴ ᱠᱚᱧ ᱦᱚᱨᱚᱜ ᱠᱮᱫ ᱠᱷᱟᱱ ᱫᱚ, ᱟᱫᱚᱧ ᱢᱚᱱᱮ ᱠᱮᱫᱟ ᱦᱟᱯᱮ ᱥᱮ ᱠᱟᱹᱴᱤᱡ ᱞᱟᱝ ᱠᱮᱢᱨᱟ ᱞᱮᱱ ᱜᱮ, ᱡᱚᱲ ᱡᱚᱲ ᱢᱟᱥᱮ ᱪᱮᱫ ᱞᱟᱝ, ᱱᱚᱜᱼᱚ ᱱᱚᱣᱟ ᱟᱞᱚ ᱴᱷᱮᱱ ᱦᱮᱡ ᱢᱚᱪᱟ ᱡᱚᱲ ᱡᱚᱲ ᱛᱮ ᱯᱳᱸᱰ ᱜᱮ ᱧᱮᱞᱚᱜ ᱠᱟᱱᱟ᱾ ᱯᱳᱸᱰ ᱜᱮ ᱧᱮᱞᱚᱜ ᱠᱟᱱᱟ, ᱟᱞᱚᱴᱟᱜ ᱫᱚᱢᱮ ᱯᱷᱳᱠᱟᱥ ᱮ ᱢᱟᱨᱟᱣ ᱫᱟᱭ ᱛᱚ, ᱱᱚᱣᱟᱴᱟᱜ ᱫᱚ ᱴᱷᱤᱠ ᱜᱮᱭᱟ, ᱦᱮᱸ ᱥᱮ? ᱟᱢ ᱠᱷᱚᱱᱟᱜ ᱫᱚᱧ ᱩᱥᱩᱞ ᱜᱮᱭᱟ ᱥᱮ? ᱢᱚᱪᱟ ᱩᱥᱩᱞ ᱜᱮ ᱵᱟᱠᱷᱟᱱ ᱠᱩᱲᱤ ᱦᱚᱯᱚᱱ ᱫᱚ ᱪᱷᱟᱯᱚ ᱜᱮᱠᱚ ᱛᱟᱦᱮᱱᱟ, ᱡᱟᱦᱟᱸ ᱛᱤᱱᱟᱹᱜ ᱩᱥᱩᱞ ᱜᱮᱠᱚ ᱧᱮᱞᱚᱜᱼᱟ᱾ ᱱᱚᱰᱮ ᱢᱮᱨᱚᱢᱮ ᱞᱟᱲᱟ ᱟᱠᱟᱱ ᱫᱚᱭ᱾ ᱵᱟᱭ ᱩᱛᱟᱹᱨ ᱠᱚᱢ ᱟᱫᱚ᱾ ᱵᱟᱭ ᱩᱛᱟᱹᱨ ᱠᱚᱢ ᱱᱩᱭᱴᱟᱜ ᱤᱧ᱾ ᱟᱨ ᱠᱟᱹᱴᱤᱡ ᱠᱟᱛᱮ᱾ ᱠᱤ ᱡᱟᱹᱱᱤ ᱟᱲᱟᱜ ᱟᱠᱟᱱᱟ, ᱵᱟᱝ, ᱦᱟᱱᱠᱟ ᱛᱮ ᱦᱮᱡ ᱟᱠᱟᱱᱟ᱾ ᱵᱟᱭ ᱡᱮ᱾ ᱱᱚᱣᱟ ᱫᱟᱜ ᱢᱮᱱᱟᱜᱼᱟ ᱛᱚ, ᱱᱚᱜᱼᱚᱭ ᱫᱟᱜ ᱛᱮ ᱠᱟᱹᱴᱤᱡ ᱧᱩᱭ ᱯᱮ ᱢᱟᱥᱮ᱾ ᱫᱟᱜ ᱛᱮ ᱧᱩᱭ ᱢᱮ᱾ ᱫᱟᱜ ᱛᱮ ᱧᱩᱭ ᱦᱚᱪᱚᱱᱤᱡ ᱵᱟᱧᱪᱚ, ᱫᱟᱜ ᱛᱮᱛᱟᱝ ᱞᱮᱜᱮ ᱵᱟᱧᱪᱚ ᱪᱤᱠᱟᱹ ᱞᱮᱱ᱾ ᱦᱮᱡ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱨ ᱥᱤᱢ ᱵᱩᱥᱟᱹᱜ ᱠᱚ ᱠᱚᱭᱚᱜ ᱵᱟᱲᱟᱭᱮᱫᱟ, ᱪᱤᱭᱟᱸᱯ, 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 ᱪᱤᱭᱟᱸᱯ᱾ ᱱᱚᱰᱮ ᱛᱚᱞ ᱞᱮᱢ ᱜᱤᱧ, ᱢᱤᱫᱴᱟᱝ ᱛᱤ ᱛᱮᱜᱤᱧ ᱛᱚᱞ ᱫᱟᱲᱮᱭᱟᱢᱟ ᱥᱮ ᱵᱟᱝ ᱫᱮᱠᱷᱤ᱾ ᱟᱭᱰᱤᱭᱟ ᱢᱮᱱᱟᱜ ᱛᱤᱧᱟ ᱥᱮ ᱵᱟᱝ, ᱧᱮᱞ ᱯᱮ᱾ ᱟᱭᱰᱤᱭᱟ ᱫᱚ ᱢᱮᱱᱟᱜ ᱛᱤᱧᱟ, ᱢᱤᱫᱴᱟᱝ ᱛᱤ ᱛᱮᱜᱤᱧ ᱛᱚᱞ ᱠᱮᱫᱮᱭᱟ᱾ ᱯᱩᱨᱟᱹ ᱴᱟᱭᱤᱴ ᱥᱟᱺᱦᱤᱡ ᱱᱚᱣᱟ ᱫᱷᱟᱨᱮ ᱞᱮᱵᱮᱫ ᱠᱟᱛᱮ ᱤᱧ ᱠᱷᱟᱸᱪᱟᱣ ᱜᱚᱫ ᱠᱟᱜ ᱠᱷᱟᱱ ᱜᱮ ᱛᱚᱞ ᱩᱛᱟᱹᱨ ᱮᱱᱟᱭ᱾ ᱡᱟᱢᱟ ᱯᱮᱱᱴ ᱠᱚᱫᱚ ᱯᱩᱨᱟᱹᱧ ᱯᱟᱞᱴᱟᱣ ᱠᱮᱫ ᱛᱤᱧᱟ, ᱥᱩᱴ ᱠᱚᱦᱚᱸᱧ ᱦᱚᱨᱚᱜ ᱠᱮᱫᱟ᱾ ᱠᱟᱹᱴᱤᱡ ᱪᱚᱠ ᱥᱮᱫ ᱤᱧ ᱪᱟᱞᱟᱜᱼᱟ ᱛᱟᱨᱟᱥᱤᱧ, ᱚᱱᱛᱮ ᱠᱟᱹᱴᱤᱡ ᱫᱟᱬᱟ ᱠᱟᱹᱴᱤᱡ ᱪᱟᱣ ᱦᱩᱭᱩᱜᱼᱟ᱾ ᱫᱚᱢᱮ ᱜᱩᱢᱥᱟᱱᱤ ᱵᱩᱡᱷᱟᱹᱜ ᱠᱟᱱᱟ᱾ ᱟᱨ ᱢᱮᱨᱚᱢ ᱫᱚ ᱡᱷᱚᱛᱚ ᱥᱟᱢᱴᱟᱣ ᱦᱩᱭ ᱟᱠᱟᱱᱟ᱾ ᱟᱫᱚ ᱱᱤᱛᱚᱜ ᱫᱚ ᱦᱟᱸᱜ ᱤᱧ ᱢᱮᱱ ᱦᱚᱴᱚᱣᱟᱭᱟ ᱜᱚᱲᱟ ᱨᱮ ᱵᱟᱭ ᱠᱚᱢ᱾ ᱟᱨ ᱤᱱᱟᱹᱜᱮ ᱪᱚᱞᱚ᱾ ᱟᱨ ᱱᱩᱠᱩ ᱥᱤᱢ ᱵᱩᱥᱟᱹᱜ ᱪᱮᱠᱟ ᱠᱚ ᱪᱤᱭᱟᱸᱯ ᱪᱤᱭᱟᱸᱯ ᱵᱟᱲᱟᱜ ᱠᱟᱱᱟ ᱠᱚ, ᱢᱤᱫ ᱴᱷᱮᱱ ᱠᱚ ᱡᱟᱣᱨᱟ ᱟᱠᱟᱱᱟ ᱠᱚ᱾ ᱜᱚᱨᱚᱢ ᱠᱚᱣᱟ ᱛᱚ, ᱱᱤᱛᱚᱜ ᱨᱮᱫᱚ ᱵᱟᱝ, ᱟᱨ ᱠᱟᱹᱴᱤᱡ ᱠᱟᱛᱮ ᱵᱚᱱ ᱵᱟᱭ ᱠᱚᱣᱟ, ᱛᱟᱦᱮᱸ ᱦᱚᱪᱚᱱᱤᱡ ᱠᱚ᱾ ᱱᱩᱠᱩ᱾ ᱪᱚᱞᱚ ᱛᱟᱦᱚᱞᱮ ᱥᱟᱭᱠᱮᱞ ᱠᱚ ᱥᱟᱵ ᱠᱟᱛᱮ᱾ ᱟᱨ ᱛᱮᱦᱮᱧᱟᱜ ᱵᱞᱚᱜ ᱪᱮᱫᱠᱟ ᱦᱩᱭᱮᱱ ᱛᱟᱵᱚᱱᱟ, ᱠᱚᱢᱮᱱᱴ ᱛᱟᱵᱚᱱ ᱯᱮ᱾ ᱟᱨ ᱱᱟᱯᱟᱭ ᱛᱮ ᱛᱟᱦᱮᱱ ᱯᱮ, ᱟᱞᱮ ᱦᱚᱸ ᱱᱟᱯᱟᱭ ᱛᱮᱜᱮ ᱞᱮ ᱛᱟᱦᱮᱱᱟ᱾